ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱟᱭᱳ, ᱟᱹᱰᱤ ᱵᱚᱨᱚᱧ ᱵᱩᱡᱷᱟᱹᱣ ᱠᱮᱫ ᱩᱱᱠᱩ ᱠᱚᱲᱟ ᱡᱮ ᱱᱚᱝᱠᱟ ᱢᱟᱥᱮ, ᱪᱮᱫ ᱠᱚ ᱵᱷᱩᱞ ᱠᱮᱫ ᱛᱮ ᱢᱟᱥᱮ ᱚᱱᱠᱟ ᱫᱚ ᱠᱚ ᱜᱚᱡ ᱠᱮᱫ ᱠᱚᱣᱟ ᱢᱟᱥᱮ᱾ ᱟᱹᱰᱤ ᱵᱚᱨᱚ, ᱱᱚᱝᱠᱟ ᱛᱮᱫᱚ ᱤᱧ ᱫᱚ ᱵᱟᱨᱦᱮ ᱠᱟᱹᱢᱤ ᱦᱚᱸ ᱵᱟᱹᱧ ᱪᱟᱞᱟᱜᱼᱟ, ᱪᱮᱫ ᱦᱚᱸ ᱵᱟᱹᱧ ᱪᱟᱞᱟᱜᱼᱟ᱾ ᱡᱟᱦᱟᱸᱭ ᱤᱧ ᱨᱮᱸᱜᱮᱡ ᱛᱮᱛᱟᱝ ᱠᱚᱛᱮ ᱜᱩᱡᱩᱜ ᱨᱮᱦᱚᱸ ᱤᱧ ᱫᱚ ᱵᱟᱨᱦᱮ ᱠᱟᱹᱢᱤ ᱵᱟᱹᱧ ᱪᱟᱞᱟᱜᱼᱟ᱾ ᱮ ᱜᱚ, ᱮ ᱜᱚ, ᱚᱠᱟᱭᱮᱱᱟ? ᱮ ᱜᱚ, ᱮ ᱜᱚ, ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱳᱦᱳ᱾ ᱪᱮᱫ ᱩᱱᱟᱹᱜ ᱦᱚᱨᱚᱵᱚᱨᱚ ᱫᱚ? ᱟᱹᱰᱤ ᱦᱚᱨᱚᱵᱚᱨᱚ, ᱤᱭᱟᱹ ᱠᱚ ᱜᱚᱡ ᱪᱟᱵᱟ ᱠᱮᱫ ᱠᱚ ᱫᱚ ᱢᱟᱥᱮ ᱡᱚᱛᱚ, ᱤᱭᱟᱹ, ᱩᱱᱠᱩ ᱪᱷᱚᱠᱚ ᱥᱮᱱ ᱨᱮᱠᱚ ᱧᱟᱢ ᱠᱤᱫᱤᱧᱟ, ᱩᱱᱠᱩ ᱦᱚᱧᱦᱟᱨ ᱢᱮ ᱛᱟᱠᱚ᱾ ᱟᱢ ᱠᱚ ᱜᱚᱡ ᱢᱮᱭᱟ ᱢᱮᱱᱛᱮ? ᱭᱟ, ᱤᱧ ᱫᱚ ᱵᱟᱝᱟ, ᱤᱭᱟᱹ, ᱦᱟᱱᱮ ᱚᱠᱟ ᱥᱮᱫ ᱨᱮᱠᱚ ᱛᱟᱯᱟᱢᱮᱱ ᱫᱚ, ᱵᱟᱲᱟᱭ ᱠᱟᱜ ᱢᱮ, ᱦᱤᱱᱫᱩ ᱢᱩᱥᱞᱤᱢ, ᱮᱭ ᱵᱟᱵᱟ ᱨᱮ, ᱚᱠᱚᱭ ᱴᱷᱩ ᱪᱟᱜᱟᱲ ᱠᱟᱜ ᱠᱚᱣᱟ ᱠᱚ, ᱞᱩᱴᱤ ᱠᱚ ᱦᱟᱱᱛᱮ ᱱᱟᱛᱮ ᱪᱟᱵᱟ ᱟᱠᱟᱱ ᱛᱟᱠᱚᱣᱟ᱾ ᱮ ᱱᱟ᱾ ᱠᱷᱟᱹᱞᱤ ᱡᱟᱦᱟᱸ ᱵᱚᱨᱚᱧ ᱵᱩᱡᱷᱟᱹᱣ ᱠᱮᱫ, ᱮ ᱜᱚ, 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 ᱱᱚᱝᱠᱟ ᱫᱚ ᱟᱵᱚ ᱟᱹᱛᱩ ᱠᱚᱠᱚ ᱵᱚᱞᱚᱱᱟ ᱥᱮ ᱪᱮᱫ ᱞᱮᱠᱟ? ᱟᱫᱚ, ᱳᱦᱳ᱾ ᱪᱮᱫᱟᱜ ᱠᱚ ᱜᱚᱡᱮᱫ ᱠᱚᱣᱟ ᱟᱫᱚ? ᱪᱮᱫ ᱠᱷᱟᱹᱛᱤᱨ ᱤᱧ ᱫᱚ ᱪᱤᱠᱟᱹᱧ ᱵᱟᱲᱟᱭᱟ? ᱤᱧ ᱢᱟ ᱠᱷᱟᱹᱞᱤ ᱠᱚ ᱢᱮᱛᱟ ᱫᱤᱧᱟ, ᱱᱚᱜᱼᱚᱭ ᱫᱷᱟᱲ ᱫᱷᱟᱲ ᱠᱚ ᱴᱷᱩ ᱠᱟᱜ ᱠᱚᱣᱟ, ᱞᱟᱡ ᱠᱚ ᱯᱟᱹᱥᱤᱨ ᱛᱩᱫ ᱟᱠᱟᱱ ᱛᱟᱠᱚ ᱫᱚ᱾ ᱪᱤᱞᱤ ᱟᱵᱚ ᱞᱮᱠᱟᱱ ᱦᱚᱲ ᱠᱚᱜᱮ? ᱟᱵᱚ ᱞᱮᱠᱟᱱ ᱦᱚᱲ ᱜᱮ᱾ ᱤᱧ ᱢᱟ ᱠᱷᱟᱹᱞᱤ ᱚᱠᱟᱨᱮ ᱱᱚᱣᱟ ᱞᱩᱴᱤ ᱠᱚ ᱜᱚᱴᱷᱮ ᱠᱚ ᱛᱷᱟᱨ ᱛᱷᱟᱨᱟᱣ ᱛᱤᱧᱟ, ᱚᱠᱟᱨᱮᱢ ᱠᱚᱭᱚᱜ ᱵᱟᱲᱟᱜᱼᱟ? ᱢᱟᱱᱮ ᱢᱳᱵᱟᱭᱤᱞ ᱨᱮᱠᱚ ᱫᱮᱠᱷᱟᱣ? ᱢᱳᱵᱟᱭᱤᱞ ᱨᱮᱠᱚ ᱫᱮᱠᱷᱟᱣ ᱫᱤᱧᱟ᱾ ᱟᱨ ᱵᱟ ᱪᱮᱛᱟ, ᱤᱧ ᱢᱟ ᱱᱚᱜᱼᱚᱭ ᱪᱮᱫ ᱠᱚ ᱚᱱᱟ ᱪᱚᱠᱚᱨᱤᱧ ᱦᱟᱛᱟᱣ ᱢᱮᱱᱛᱮ ᱦᱟᱛᱟᱣ ᱦᱚᱸ ᱵᱟᱹᱧ ᱦᱟᱛᱟᱣ ᱞᱮᱜᱼᱟ᱾ ᱩᱱᱤ ᱫᱚᱠᱟᱱ ᱠᱚ ᱢᱮᱛᱟᱭ ᱠᱟᱱᱟ, "ᱦᱟᱯᱮ ᱨᱩᱠᱷᱤ ᱫᱤᱭᱚ, ᱯᱚᱨᱮ ᱱᱮᱢᱤ᱾" ᱟᱹᱰᱤ ᱛᱷᱟᱨ ᱛᱷᱟᱨᱟᱣᱤᱧ ᱵᱩᱡᱷᱟᱹᱣᱮᱜᱼᱟ᱾ ᱚᱱᱟ ᱯᱷᱳᱱ ᱨᱮ ᱧᱮᱞ ᱛᱮᱜᱮ ᱩᱱᱟᱹᱜ ᱮᱢ ᱵᱚᱛᱚᱨ ᱮᱱᱟ? ᱟᱫᱚ ᱱᱚᱝᱠᱟ ᱫᱟᱦᱟᱲ ᱫᱟᱦᱟᱲ ᱠᱚ ᱴᱷᱩ ᱠᱟᱜ ᱠᱚᱫᱚᱧ ᱞᱟᱹᱭᱟᱢ ᱠᱟᱱ ᱫᱚᱧ, ᱢᱟᱱᱮ ᱡᱟᱸᱜᱟ ᱠᱚ, ᱞᱟᱡ ᱠᱚ ᱢᱟᱥᱮ ᱦᱟᱱᱛᱮ ᱱᱟᱛᱮ ᱪᱟᱵᱟ ᱟᱠᱟᱱ ᱛᱟᱠᱚᱣᱟ᱾ ᱟᱫᱚ ᱪᱮᱫ ᱠᱷᱟᱹᱛᱤᱨ ᱠᱚ ᱜᱚᱡ ᱠᱮᱫ ᱠᱚᱣᱟ? ᱪᱤᱞᱤ ᱠᱚ ᱜᱚᱡ ᱠᱮᱫ ᱠᱚᱣᱟ? ᱚᱱᱟ ᱞᱟᱹᱭᱟᱹᱧ ᱢᱮ᱾ ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ᱾ ᱦᱮᱸ᱾ ᱩᱱᱠᱩ ᱟᱛᱚᱝᱠᱚᱵᱟᱫᱤ, ᱵᱩᱡᱷᱟᱹᱣ ᱠᱮᱜᱼᱟᱢ? ᱦᱮᱸ᱾ ᱟᱵᱚ ᱵᱷᱟᱨᱚᱛ ᱫᱤᱥᱚᱢ ᱨᱮᱱ ᱦᱚᱲ ᱡᱟᱢᱢᱩ ᱠᱟᱥᱢᱤᱨ ᱠᱚ ᱪᱟᱞᱟᱣ ᱞᱮᱱᱟ, ᱵᱩᱡᱷᱟᱹᱣ ᱠᱮᱜᱼᱟᱢ? ᱟᱪᱪᱷᱟ᱾ ᱦᱳᱭ, ᱩᱱᱠᱩ ᱟᱛᱚᱝᱠᱚᱵᱟᱫᱤ ᱫᱚ ᱟᱵᱚᱨᱮᱱ ᱩᱱᱠᱩ ᱦᱚᱲ, ᱦᱤᱱᱫᱩ ᱦᱚᱲ, ᱩᱱᱠᱩ ᱠᱚ ᱴᱷᱩ ᱜᱚᱡ ᱦᱚᱪᱚ ᱟᱠᱟᱱ ᱫᱚ ᱢᱟᱥᱮ᱾ ᱟᱫᱚ ᱩᱱᱠᱩ ᱤᱭᱟᱹ ᱟᱛᱚᱝᱠᱚᱵᱟᱫᱤ ᱫᱚ ᱚᱠᱟ ᱨᱮᱱ ᱠᱟᱱᱟ ᱠᱚ? ᱭᱟ, ᱩᱱᱠᱩ ᱫᱚ ᱯᱟᱠᱤᱥᱛᱟᱱ᱾ ᱚᱦᱚ᱾ ᱢᱳᱵᱟᱭᱤᱞ ᱠᱚᱨᱮ ᱵᱟᱢ ᱧᱮᱞ ᱠᱟᱜ? ᱤᱱᱰᱤᱭᱟ ᱯᱟᱠᱤᱥᱛᱟᱱ, ᱚᱱᱮ ᱚᱱᱠᱟ᱾ ᱟᱪᱪᱷᱟ, ᱩᱱᱠᱩ ᱟᱛᱚᱝᱠᱚᱵᱟᱫᱤ ᱞᱟᱹᱭ ᱠᱚᱫᱚ ᱩᱱᱠᱩ ᱫᱚ ᱦᱮᱸᱫᱮ ᱦᱮᱸᱫᱮᱭᱟᱜ ᱠᱚ ᱦᱚᱨᱚᱜ ᱠᱟᱜ ᱫᱚ ᱵᱟᱝ? ᱭᱟ, ᱢᱩᱥᱟᱹᱨ ᱠᱚᱠᱚ ᱦᱳᱭ, ᱵᱮᱫ ᱠᱚᱜ ᱫᱚ ᱢᱩᱥᱟᱹᱨ ᱵᱟᱝ? ᱠᱚᱠᱚ ᱵᱮᱫ ᱠᱟᱜ, ᱢᱮᱫ ᱠᱚ ᱵᱚᱨᱚ ᱜᱮᱢ ᱧᱮᱞ ᱛᱟᱠᱚᱣᱟ᱾ ᱦᱳᱭ, ᱦᱳᱭ, ᱢᱳᱵᱟᱭᱤᱞ ᱨᱮ ᱤᱧ ᱦᱚᱸᱧ ᱧᱮᱞ ᱠᱟᱜ ᱠᱚᱣᱟ᱾ ᱦᱳᱭ, ᱩᱱᱠᱩ ᱜᱮ᱾ ᱮ ᱱᱟ, ᱱᱟ᱾ ᱢᱟᱥᱮ, ᱱᱚᱝᱠᱟ ᱟᱢ ᱛᱤᱸᱜᱩ ᱠᱚᱜ ᱟᱢ, ᱟᱢ ᱫᱚ ᱱᱟᱦᱟᱜ ᱤᱧ ᱵᱟᱹᱦᱩ ᱠᱟᱱᱟᱢ᱾ ᱦᱮᱸ᱾ ᱱᱚᱝᱠᱟ ᱛᱤᱸᱜᱩ ᱠᱟᱜ ᱠᱚᱣᱟ ᱠᱚ, ᱟᱢ ᱥᱟᱢᱱᱟ ᱨᱮ ᱠᱷᱟᱹᱞᱤ ᱰᱷᱟᱲ, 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 ᱰᱷᱟᱲ ᱠᱚ ᱴᱷᱩ ᱜᱚᱡ ᱠᱟᱜ ᱠᱚᱣᱟ᱾ ᱢᱟᱱᱮ ᱟᱢ ᱫᱚ ᱤᱧ ᱥᱟᱢᱱᱟ ᱨᱮᱠᱚ ᱫᱚᱦᱚ ᱠᱟᱜ ᱢᱮ, ᱤᱧᱟᱹᱜ ᱢᱮᱫ ᱢᱟᱲᱟᱝ ᱨᱮᱜᱮ ᱟᱢ ᱠᱚ ᱴᱷᱩ ᱜᱚᱡ ᱚᱱᱠᱟ ᱜᱮ, ᱜᱤᱫᱽᱨᱟᱹ ᱯᱤᱫᱽᱨᱟᱹ ᱠᱚ ᱱᱚᱰᱮ ᱥᱟᱢᱱᱟ ᱨᱮ ᱤᱭᱟᱹ ᱠᱟᱛᱮ ᱟᱡ ᱵᱟᱵᱟ ᱠᱚ, ᱟᱡ ᱟᱭᱳ ᱠᱚ, ᱩᱱᱠᱩ ᱫᱚ ᱡᱚᱛᱚ ᱠᱚ ᱴᱷᱩ ᱜᱚᱡ ᱪᱟᱵᱟ ᱠᱚᱣᱟ᱾ ᱡᱩᱫᱤ ᱟᱵᱚ ᱫᱤᱥᱚᱢ ᱛᱮᱠᱚ ᱦᱤᱡᱩᱜᱼᱟ, ᱦᱮᱸ? ᱟᱫᱚ ᱪᱤᱠᱟᱹᱛᱮᱢ ᱴᱷᱤᱠᱟᱹ ᱠᱚᱣᱟ ᱩᱱᱤ ᱦᱚᱲ ᱫᱚ ᱚᱱᱟ ᱜᱮᱛᱚ ᱢᱟᱥᱮ, ᱪᱮᱫ ᱞᱮᱠᱟ ᱛᱮᱵᱚᱱ ᱵᱟᱧᱪᱟᱜᱼᱟ ᱢᱟᱥᱮ? ᱤᱧ ᱢᱟ ᱵᱚᱨᱚ ᱜᱤᱧ ᱵᱩᱡᱷᱟᱹᱣ ᱪᱟᱵᱟ ᱠᱮᱜᱼᱟ᱾ ᱟᱨ ᱟᱢ ᱢᱟ ᱫᱤᱱ ᱜᱮᱢ ᱞᱟᱹᱭᱟ, "ᱮᱜᱳ, ᱵᱟᱨᱦᱮ ᱠᱟᱹᱢᱤ ᱪᱟᱞᱟᱜ ᱟᱢ, ᱵᱟᱨᱦᱮ ᱠᱟᱹᱢᱤ ᱪᱟᱞᱟᱜ᱾" ᱤᱧ ᱫᱚ ᱚᱱᱛᱮ ᱠᱚᱨᱮ ᱠᱚ ᱪᱷᱩᱴᱤ ᱮᱢᱟᱱᱤᱧᱟ᱾ ᱦᱮᱨᱮ, ᱦᱮᱨᱮ᱾ ᱟᱫᱚ ᱟᱞᱚᱢ ᱪᱟᱞᱟᱜ ᱛᱤᱧᱟ ᱜᱚ, ᱦᱳᱭ, ᱵᱟᱹᱧ ᱪᱟᱞᱟᱜᱼᱟ, ᱵᱟᱹᱧ ᱪᱟᱞᱟᱜᱼᱟ ᱟᱫᱚ᱾ ᱤᱭᱟᱹ, ᱱᱚᱛᱮ ᱨᱮᱜᱮ ᱞᱟᱝ ᱱᱟᱞᱦᱟ ᱡᱚᱝᱟᱜ ᱛᱟᱞᱟᱝ᱾ ᱦᱳᱭ, ᱦᱳᱭ᱾ ᱮ ᱜᱚ, ᱦᱮᱸ᱾ ᱪᱚᱞᱚ ᱥᱮ, ᱪᱚᱞᱚ ᱥᱮ, ᱚᱱᱟ ᱫᱟᱠᱟ ᱢᱟᱹᱰᱤ, ᱚᱱᱟ ᱫᱟᱜ ᱠᱟᱹᱴᱤᱡ ᱪᱷᱟᱹᱱᱤᱭᱟᱹᱧ ᱢᱮ, ᱤᱧ ᱫᱚ ᱨᱚᱲ ᱦᱚᱸ ᱵᱟᱹᱧ ᱜᱟᱱᱮᱜᱼᱟ ᱱᱤᱛ ᱛᱮᱫᱚ᱾ ᱧᱩᱭᱟᱢ? ᱟᱫᱚ ᱧᱩᱭ ᱵᱟᱠᱷᱟᱱ ᱤᱧ ᱢᱟ ᱩᱱᱠᱩ ᱜᱚᱡ ᱦᱚᱲ ᱧᱮᱞ ᱛᱮᱜᱮ ᱤᱧ ᱢᱟ ᱱᱟᱹᱨᱲᱤ ᱠᱚ ᱦᱳᱭ, ᱦᱳᱭ, ᱤᱭᱟᱹ ᱟᱞᱚᱢ ᱪᱟᱵᱟᱭᱮᱱ ᱪᱤᱱᱛᱟᱹᱭᱟ, ᱛᱤᱧᱟ᱾ ᱫᱮᱞᱟ, ᱫᱮᱞᱟ, ᱫᱮᱞᱟ᱾ ᱪᱚ, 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 ᱪᱚ᱾ ᱮ, ᱚᱠᱚᱭ ᱯᱮ ᱤᱫᱤᱭᱟ ᱠᱚᱢᱵᱚᱞ, ᱛᱟᱠᱤᱭᱟ, ᱵᱮᱰᱥᱤᱴ? ᱠᱚᱢᱵᱚᱞ, ᱛᱟᱠᱤᱭᱟ, ᱵᱮᱰᱥᱤᱴ᱾ ᱚᱠᱚᱭ ᱯᱮ ᱤᱫᱤᱭᱟ ᱠᱚᱢᱵᱚᱞ, ᱛᱟᱠᱤᱭᱟ, ᱵᱮᱰᱥᱤᱴ? ᱠᱚᱢ ᱫᱟᱢ ᱛᱮ ᱧᱟᱢᱚᱜ ᱠᱟᱱᱟ ᱠᱚᱢᱵᱚᱞ, ᱛᱟᱠᱤᱭᱟ, ᱵᱮᱰᱥᱤᱴ᱾ ᱚᱠᱚᱭ ᱯᱮ ᱤᱫᱤᱭᱟ ᱠᱚᱢᱵᱚᱞ, ᱛᱟᱠᱤᱭᱟ, ᱵᱮᱰᱥᱤᱴ? ᱠᱚᱢ ᱫᱟᱢ ᱛᱮ ᱧᱟᱢᱚᱜ ᱠᱟᱱᱟ᱾ ᱵᱷᱟᱵᱤ ᱡᱤ, ᱵᱷᱟᱵᱤ ᱡᱤ, ᱵᱷᱟᱵᱤ ᱡᱤ, ᱠᱚᱢᱵᱚᱞ, ᱛᱩᱠᱤᱭᱟᱹ, ᱵᱮᱰᱥᱤᱴ, ᱦᱮᱸ? ᱦᱮᱸ? ᱠᱚᱢᱵᱚᱞ, ᱛᱩᱠᱤᱭᱟᱹ, ᱵᱮᱰᱥᱤᱴ ᱠᱚᱢ ᱫᱟᱢ ᱛᱮ ᱟᱹᱠᱷᱨᱤᱧ ᱦᱩᱭᱩᱜ ᱠᱟᱱᱟ᱾ ᱦᱮᱸ? ᱦᱟᱛᱟᱣᱟᱢ? ᱢᱟᱥᱮ, ᱢᱟᱥᱮ᱾ ᱤᱧ ᱫᱚ ᱟᱹᱰᱤ ᱵᱮᱥ ᱪᱚᱨᱚᱠ ᱜᱮ᱾ ᱪᱚᱨᱚᱠᱟᱜ ᱵᱮᱱᱟ, ᱤᱭᱟᱹ᱾ ᱪᱚᱨᱚᱠ, ᱪᱚᱨᱚᱠ᱾ ᱤᱧ ᱫᱚ ᱵᱩᱡᱷᱟᱹᱣ᱾ ᱱᱚᱣᱟ ᱛᱩᱠᱤᱭᱟᱹᱧ ᱦᱟᱛᱟᱣᱟ᱾ ᱟᱪᱪᱷᱟ, ᱛᱩᱠᱤᱭᱟᱹ᱾ ᱦᱮᱸ᱾ ᱠᱚᱢ ᱫᱟᱢ ᱧᱟᱢᱚᱜ ᱠᱟᱱᱟ, ᱫᱮ, ᱯᱚᱭᱥᱟ ᱫᱮ ᱟᱨ ᱱᱚᱣᱟ ᱛᱩᱠᱤᱭᱟᱹ ᱫᱮ᱾ ᱯᱩᱭᱥᱟᱹ ᱵᱟᱝ? ᱦᱳᱭ᱾ ᱦᱳᱭ, ᱫᱮᱞᱟ, ᱚᱲᱟᱜ ᱥᱮᱱ ᱜᱮ ᱫᱮᱞᱟ, ᱚᱸᱰᱮ ᱯᱩᱭᱥᱟᱹ ᱠᱚ ᱮᱢᱟᱢᱟ, ᱛᱩᱠᱤᱭᱟᱹ ᱠᱚ ᱵᱟᱪᱷᱟᱣ ᱠᱟᱛᱮᱧ ᱦᱟᱛᱟᱣᱟ᱾ ᱟᱪᱪᱷᱟ, ᱟᱫᱚ ᱢᱤᱫᱴᱟᱝ, ᱤᱧ ᱡᱟᱶᱟᱭ ᱟᱨ ᱤᱧ ᱢᱤᱫᱴᱟᱝ ᱛᱩᱠᱤᱭᱟᱹ ᱨᱮᱜᱮ ᱞᱤᱧ ᱵᱚᱦᱚᱜ ᱠᱟᱜ ᱠᱟᱱᱟ, ᱵᱟᱰᱟᱭ? ᱵᱷᱟᱵᱤ ᱡᱤ, ᱟᱢ ᱢᱟ ᱠᱷᱟᱹᱞᱤ ᱟᱡ ᱢᱤᱫ ᱞᱮᱠᱟᱭ ᱴᱷᱮᱞᱟᱣ ᱛᱤᱧᱟ ᱦᱟᱱᱛᱮ ᱵᱚᱦᱚᱜ ᱤᱧ ᱢᱤᱫ ᱞᱮᱠᱟᱭ ᱢᱤᱫᱴᱟᱝ ᱨᱮᱜᱮ ᱵᱟᱝ? ᱵᱟᱝᱟ, ᱵᱟᱨᱭᱟ ᱯᱮᱭᱟ ᱤᱫᱤ ᱠᱟᱜ, ᱫᱚᱦᱚ ᱠᱟᱜ ᱵᱤᱱ᱾ ᱯᱮᱲᱟ ᱦᱚᱲ ᱠᱚ ᱦᱤᱡᱩᱜᱼᱟ, ᱦᱳᱭ᱾ ᱩᱱᱠᱩ ᱦᱚᱸᱠᱚ ᱵᱚᱦᱚᱜᱟ᱾ ᱦᱳᱭ, ᱦᱳᱭ᱾ ᱪᱚᱞᱚ, ᱫᱮᱞᱟ, ᱫᱮᱞᱟ᱾ ᱚᱲᱟᱜ ᱥᱮᱱ ᱜᱮ ᱫᱮᱞᱟ᱾ ᱪᱚᱞᱚ᱾ ᱫᱮᱞᱟ, ᱫᱮᱞᱟ, ᱦᱤᱡᱩᱜ᱾ ᱦᱮᱸ? ᱮ ᱜᱚ᱾ ᱦᱮᱸ᱾ ᱮ ᱜᱚ, ᱦᱟᱹᱱᱤ ᱠᱚᱢᱲᱚ ᱵᱟᱞᱤᱧ ᱦᱚᱦᱚ ᱠᱟᱫᱮ᱾ ᱪᱮᱫ? ᱮ ᱜᱚ, ᱵᱮᱰᱥᱤᱴ ᱞᱟᱝ ᱦᱟᱛᱟᱣᱟ, ᱚᱱᱟ ᱢᱤᱫᱴᱟᱝ ᱛᱩᱠᱤᱭᱟᱹ ᱨᱮᱜᱮ᱾ ᱵᱷᱟᱭᱭᱟ ᱡᱤ, ᱵᱷᱟᱭᱭᱟ᱾ ᱵᱩᱡᱷᱟᱹᱣ ᱥᱮ ᱵᱷᱟᱭᱭᱟ? ᱦᱮᱸ᱾ ᱠᱚᱢᱲᱚ ᱵᱤᱴᱤ ᱞᱟᱝ ᱢᱟᱨᱟᱝ ᱦᱟᱛᱟᱣᱟ, ᱠᱚᱢᱵᱚᱞ ᱠᱟᱱᱟ, ᱛᱩᱠᱤᱭᱟᱹ ᱨᱮᱜᱮ᱾ ᱵᱩᱡᱷᱟᱹᱣ ᱥᱮ? ᱦᱮᱸ, ᱦᱮᱸ᱾ ᱱᱮᱛᱟᱨ ᱫᱤᱱ ᱫᱚ ᱥᱤᱛᱩᱝ ᱫᱤᱱ, ᱱᱮᱛᱟᱨ ᱫᱚ ᱠᱚᱢ ᱫᱟᱢ ᱛᱮ ᱧᱟᱢᱚᱜ ᱠᱟᱱᱟ᱾ ᱦᱮᱸ᱾ ᱱᱚᱣᱟ ᱫᱚ ᱢᱟᱲᱟᱝ ᱫᱚ ᱟᱞᱮ 300 ᱴᱟᱠᱟ ᱞᱮ ᱟᱹᱠᱷᱨᱤᱧ ᱛᱟᱦᱮᱸᱫ᱾ ᱟᱪᱪᱷᱟ, ᱟᱪᱪᱷᱟ᱾ ᱱᱚᱣᱟ ᱫᱚ ᱱᱤᱛ ᱫᱚ 100 ᱴᱟᱠᱟ᱾ 100 ᱵᱩᱡᱷᱟᱹᱣ ᱥᱮ? ᱴᱟᱠᱟ᱾ ᱦᱮᱸ, ᱥᱤᱛᱩᱝ ᱫᱤᱱ᱾ ᱟᱹᱰᱤ ᱥᱩᱵᱤᱫᱷᱟ ᱜᱚ᱾ ᱱᱚᱜᱼᱚᱭ ᱱᱚᱣᱟ 200 ᱛᱮᱞᱮ ᱟᱹᱠᱷᱨᱤᱧ ᱛᱟᱦᱮᱸᱫ᱾ ᱦᱮᱸ᱾ ᱱᱤᱛᱚᱜ ᱫᱚ ᱱᱚᱣᱟ ᱫᱚ 50 80 ᱴᱟᱠᱟ, 80 ᱴᱟᱠᱟ᱾ 50 ᱴᱟᱠᱟ ᱫᱟᱢ ᱵᱤᱱ᱾ ᱦᱮᱸ᱾ ᱱᱚᱣᱟ ᱢᱟᱲᱟᱝ ᱫᱚ 100 ᱴᱟᱠᱟ ᱟᱹᱠᱷᱨᱤᱧ ᱦᱩᱭᱩᱜ ᱠᱟᱱᱟ, ᱱᱤᱛ ᱫᱚ 50 ᱴᱟᱠᱟ᱾ ᱟᱨ ᱱᱚᱣᱟ ᱦᱚᱸ 50 ᱴᱟᱠᱟ᱾ ᱱᱚᱜᱼᱚ ᱱᱟ ᱛᱩᱠᱤᱧ ᱠᱩᱥᱤᱭᱟᱜᱼᱟ᱾ ᱵᱟᱝᱟ, ᱵᱟᱝᱟ, ᱱᱚᱜᱼᱚ ᱱᱟ᱾ ᱵᱩᱡᱷᱟᱹᱣ ᱥᱮ? ᱮ ᱜᱚ, ᱵᱟᱠᱷᱟᱱ ᱟᱢᱟᱜ ᱛᱩᱠᱤᱭᱟᱹ ᱢᱟᱲᱟᱝ ᱥᱟᱵᱮᱭᱟ, ᱱᱩᱭ ᱚᱠᱟ ᱞᱮᱠᱟ ᱱᱩᱭ ᱪᱤᱞᱤ ᱠᱚᱢ ᱟᱹᱜᱩᱣᱟᱜ ᱞᱟᱝᱟ, ᱤᱧ ᱢᱟ ᱵᱚᱨᱚ ᱜᱮ ᱧᱮᱞ ᱟᱠᱟᱱ ᱫᱚ᱾ ᱱᱚᱜᱼᱚᱭ ᱛᱩᱠᱤᱭᱟᱹ ᱠᱚᱢᱲᱚ ᱟᱹᱠᱷᱨᱤᱧ ᱵᱟᱞᱟ, ᱟᱫᱚ ᱪᱤᱞᱤ? ᱟᱹᱠᱷᱨᱤᱧ ᱵᱟᱞᱟ ᱨᱮᱦᱚᱸ ᱤᱧ ᱢᱟ ᱱᱚᱜᱼᱚᱭ ᱟᱡ ᱠᱚᱭᱚᱜ ᱵᱟᱲᱟ ᱠᱚᱛᱮ ᱜᱮ ᱤᱧ ᱫᱚ ᱚᱠᱟ ᱞᱮᱠᱟᱧ ᱧᱮᱞᱮ ᱠᱟᱱᱟ᱾ ᱟᱡ ᱠᱚᱭᱚᱜ ᱵᱟᱲᱟ ᱛᱮ᱾ ᱱᱚᱜᱼᱚᱭ᱾ ᱢᱤᱫᱴᱟᱝ ᱛᱩᱠᱤᱭᱟᱹ ᱨᱮ ᱵᱚᱦᱚᱜ ᱠᱟᱜ ᱠᱟᱱᱟ, ᱦᱟᱱᱛᱮ ᱢᱤᱫ ᱡᱟᱭᱜᱟᱢ ᱴᱷᱮᱞᱟᱣᱮᱫ ᱛᱤᱧᱟ, ᱱᱟᱛᱮ ᱢᱤᱫ ᱡᱟᱭᱜᱟᱢ ᱴᱷᱮᱞᱟᱣᱮᱫ ᱛᱤᱧᱟ᱾ ᱚᱱᱟ ᱛᱩᱠᱤᱭᱟᱹ ᱵᱟᱞᱟᱧ ᱟᱹᱜᱩ ᱠᱮᱫᱮ ᱠᱷᱟᱱ ᱯᱩᱭᱥᱟᱹ ᱮᱢ ᱞᱟᱹᱜᱤᱫ ᱛᱮᱢ ᱟᱸᱴᱚᱜ ᱠᱟᱱᱟ ᱥᱮ ᱪᱮᱫ? ᱯᱟᱹᱲᱩ ᱫᱟᱫᱟ, ᱟᱸᱡᱚᱢ ᱵᱤᱱ, ᱦᱮᱸ᱾ ᱭᱟ, ᱛᱷᱤᱨ ᱢᱮ, ᱪᱮᱫ ᱯᱟᱹᱲᱩ ᱫᱟᱫᱟᱢ ᱞᱟᱹᱭᱟ? ᱯᱟᱹᱲᱩ ᱫᱟᱫᱟ᱾ ᱚ ᱦᱚᱸ, ᱮ ᱜᱚ, ᱱᱩᱭ ᱫᱚ ᱯᱮᱲᱟ ᱫᱟᱫᱟ ᱯᱟᱪᱮ ᱞᱟᱹᱭ? ᱦᱮᱸ, ᱯᱮᱲᱟ ᱫᱟᱫᱟ᱾ ᱟᱫᱚ ᱚᱠᱟ ᱞᱮᱠᱟ ᱛᱚᱛᱲᱟ ᱫᱚᱢ ᱨᱚᱲᱮᱜᱼᱟ? ᱢᱟᱱᱮ ᱠᱟᱛᱷᱟ, ᱵᱩᱡᱷᱟᱹᱣ, ᱯᱟᱹᱲᱩ ᱫᱟᱫᱟ, ᱠᱟᱛᱷᱟ ᱫᱚ ᱦᱩᱭᱩᱜ ᱠᱟᱱᱟ, ᱵᱟᱡᱟᱨ ᱨᱮᱞᱤᱧ ᱛᱟᱦᱮᱱᱟ, ᱵᱩᱡᱷᱟᱹᱣ? ᱦᱚᱸ, ᱵᱟᱡᱟᱨ ᱨᱮ᱾ ᱵᱟᱡᱟᱨ ᱨᱮᱞᱤᱧ ᱛᱟᱦᱮᱱᱟ, ᱟᱫᱚ ᱢᱚᱪᱟᱴᱟ ᱟᱫᱚ ᱠᱟᱹᱴᱤᱡ, ᱟᱫᱚ ᱵᱟᱝ ᱯᱩᱥᱴᱟᱹ ᱥᱟᱵᱤᱛ ᱠᱟᱱᱟ, ᱵᱩᱡᱷᱟᱹᱣ? ᱟᱪᱪᱷᱟ, ᱟᱪᱪᱷᱟ᱾ ᱵᱟᱡᱟᱨ ᱨᱮ ᱤᱧ ᱥᱟᱱᱛᱟᱲ ᱜᱮ, ᱵᱩᱡᱷᱟᱹᱣ? ᱦᱚᱸ᱾ ᱟᱵᱚ ᱦᱚᱲ ᱜᱮ, ᱟᱵᱚ ᱦᱚᱲ᱾ ᱦᱚᱸ᱾ ᱟᱪᱪᱷᱟ, ᱛᱚᱵᱮ ᱪᱤᱞᱤ ᱡᱟᱹᱛᱤ ᱟᱯᱮ ᱞᱟᱹᱭ ᱢᱮᱥᱮ? ᱟᱞᱮ? ᱦᱮᱸ? ᱡᱟᱹᱛᱤ, ᱟᱹᱵᱤᱱ ᱚᱠᱟ ᱵᱤᱱ ᱦᱟᱛᱟᱣᱟ, ᱤᱧ ᱛᱟᱯᱚᱨᱮ ᱡᱟᱹᱛᱤᱧ ᱞᱟᱹᱭᱟ, ᱦᱮᱸ? ᱚ, ᱟᱹᱞᱤᱧ ᱛᱟᱭᱚᱢ ᱛᱮᱞᱤᱧ ᱦᱟᱛᱟᱣ ᱟᱹᱞᱤᱧ, ᱟᱹᱞᱤᱧ ᱞᱤᱧ ᱠᱩᱥᱤᱭᱟᱜᱼᱟ ᱱᱟᱜ, ᱵᱩᱡᱷᱟᱹᱣ? ᱟᱢ ᱡᱟᱹᱛᱤ ᱢᱟᱲᱟᱝ ᱞᱟᱹᱭ ᱞᱮᱢ᱾ ᱡᱟᱹᱛᱤ? ᱪᱤᱞᱤ ᱡᱟᱹᱛᱤ ᱟᱯᱮ? ᱮ ᱜᱚ, ᱡᱟᱹᱛᱤ ᱦᱟᱛᱟᱣ ᱟᱞᱮ ᱪᱟᱞᱟᱜ ᱥᱮ, ᱤᱧ ᱡᱟᱦᱟᱸ ᱵᱚᱨᱚᱧ ᱵᱩᱡᱷᱟᱹᱣᱟ ᱥᱮ ᱱᱩᱠᱩ ᱠᱚ ᱴᱷᱤᱠ ᱜᱮᱭᱟ, ᱵᱩᱡᱷᱟᱹᱣ ᱥᱮ, ᱦᱤᱞᱤ, ᱤᱧ ᱞᱟᱹᱭᱟ ᱡᱟᱹᱛᱤ᱾ ᱱᱤᱛᱚᱜ ᱫᱚ ᱚᱠᱚᱭ ᱦᱚᱸ ᱟᱞᱚᱢ ᱵᱤᱥᱣᱟᱥ ᱟᱠᱚᱣᱟ, ᱚᱲᱟᱜ᱾ ᱫᱚᱛᱚ ᱠᱚ ᱦᱮᱸᱫᱮ ᱦᱮᱸᱫᱮ ᱦᱚᱨᱚᱜ ᱟᱫᱚ ᱚᱱᱟ ᱜᱮᱛᱚ ᱤᱧ ᱢᱟ ᱵᱚᱨᱚ ᱜᱤᱧ ᱧᱮᱞᱮ ᱠᱟᱱᱟ᱾ ᱟᱞᱮᱭᱟᱜ, ᱮ ᱵᱚᱭᱦᱟ, ᱦᱮᱸ᱾ ᱫᱚᱛᱚ ᱠᱚ ᱦᱮᱸᱫᱮ ᱦᱮᱸᱫᱮ ᱵᱤᱱ ᱦᱚᱨᱚᱜ ᱠᱟᱜᱼᱟ ᱥᱮ, ᱟᱨ ᱦᱟᱱᱮ ᱵᱤᱱ ᱴᱩᱯᱨᱤ ᱠᱟᱱᱟ᱾ ᱦᱮᱸᱫᱮ ᱫᱚᱛᱚ ᱚᱱᱟᱛᱮ ᱛᱟᱦᱮᱸ᱾ ᱟᱹᱞᱤᱧ ᱦᱚᱲ ᱫᱚᱭ ᱵᱚᱛᱚᱨ ᱟᱵᱤᱱ ᱠᱟᱱᱟ᱾ ᱦᱳᱭ᱾ ᱟᱡ ᱦᱚᱸ ᱦᱮᱸᱫᱮ ᱫᱚᱛᱚ ᱦᱚᱨᱚᱜ ᱠᱟᱜ, ᱤᱧ ᱦᱚᱸ ᱦᱮᱸᱫᱮ ᱫᱚᱛᱚ᱾ ᱦᱳᱭ᱾ ᱯᱷᱚᱨᱚᱠ ᱫᱚ ᱵᱟᱹᱱᱩᱜᱼᱟ᱾ ᱦᱳᱭ, ᱟᱫᱚ ᱱᱟᱥᱮ ᱵᱚᱨᱚ ᱜᱮᱞᱤᱧ ᱧᱮᱞ ᱠᱮᱫ ᱢᱮᱭᱟ ᱥᱮ᱾ ᱵᱚᱨᱚ ᱠᱚᱫᱚ ᱦᱟᱛᱟᱣ ᱞᱟᱝ, ᱦᱟᱛᱟᱣ ᱞᱟᱝ, ᱟᱫᱚ ᱠᱟᱹᱴᱤᱡ ᱠᱩᱞᱤ ᱧᱚᱜ ᱮ ᱠᱟᱹᱱᱟᱹᱧ᱾ ᱢᱟ, ᱠᱩᱞᱤᱭᱮᱢ᱾ ᱟᱢ ᱞᱟᱹᱭ ᱛᱟᱵ ᱢᱮ᱾ ᱫᱟᱫᱟ, ᱢᱟᱥᱮ ᱞᱟᱹᱭ ᱡᱟᱹᱛᱤ? ᱵᱤᱱ᱾ ᱪᱤᱞᱤ ᱡᱟᱹᱛᱤ ᱟᱯᱮ? ᱟᱞᱮ ᱫᱚ ᱢᱮᱨᱚᱢ᱾ ᱮ ᱜᱚ, ᱢᱮᱨᱚᱢ ᱡᱟᱹᱛᱤ ᱢᱟ ᱟᱵᱚ ᱥᱟᱱᱛᱟᱲ ᱢᱟ ᱵᱟᱹᱱᱩᱜ ᱠᱚᱣᱟ ᱛᱚ᱾ ᱢᱮᱱᱟᱜ ᱠᱚᱣᱟ᱾ ᱥᱚᱢᱨᱟᱭ ᱢᱮᱨᱚᱢ᱾ ᱥᱚᱢᱨᱟᱭ ᱢᱮᱨᱚᱢ, ᱦᱮᱢᱵᱨᱚᱢ ᱢᱮᱱᱟᱜ ᱠᱚᱣᱟ, ᱠᱤᱱᱛᱩ ᱢᱮᱨᱚᱢ ᱫᱚ ᱵᱟᱹᱱᱩᱜ᱾ ᱦᱮᱸ, ᱦᱮᱸ, ᱦᱮᱸ᱾ ᱦᱮᱢᱵᱨᱚᱢ᱾ ᱦᱟᱢ ᱢᱮᱨᱚᱢ᱾ ᱥᱚᱢᱨᱟᱭ ᱦᱟᱢ ᱢᱮᱨᱚᱢ᱾ ᱦᱟᱢ ᱫᱚ ᱟᱨᱦᱚᱸ ᱚᱠᱚᱭ ᱵᱤᱱ ᱞᱟᱹᱭᱟᱭ ᱠᱟᱱᱟ? ᱦᱟᱢ ᱢᱮᱨᱚᱢ᱾ ᱦᱟᱢ ᱫᱚ᱾ ᱦᱮᱸ, ᱦᱮᱸ᱾ ᱚᱱᱟ ᱠᱟᱛᱷᱟ ᱜᱮ ᱞᱟᱹᱭ ᱠᱮᱫ᱾ ᱦᱮᱢᱵᱨᱚᱢᱚᱜᱼᱟ ᱠᱚ, ᱱᱩᱭ ᱠᱚ ᱟᱫᱚ ᱵᱟᱡᱟᱨ ᱫᱤᱥᱚᱢ ᱥᱮ᱾ ᱦᱮᱢᱵᱨᱚᱢ ᱵᱟᱭ ᱞᱟᱹᱭ ᱫᱟᱲᱮᱭᱟᱜ ᱠᱟᱱᱟ᱾ ᱦᱮᱸ, ᱦᱮᱸ᱾ ᱦᱟᱢ ᱢᱮᱨᱚᱢ, ᱦᱟᱢ ᱢᱮᱨᱚᱢ, ᱦᱮᱸ᱾ ᱮᱱᱛᱮ ᱨᱮᱦᱚᱸ ᱠᱚ ᱤᱧ ᱫᱚ ᱰᱟᱣᱩᱴ ᱫᱚ ᱦᱮᱡ ᱟᱹᱧ ᱠᱟᱱ ᱜᱮᱭᱟ᱾ ᱦᱮᱸ? ᱩᱱᱤ ᱛᱚᱛᱲᱟᱜ ᱠᱟᱱ ᱨᱮᱦᱚᱸ ᱰᱟᱣᱩᱴ ᱫᱚ ᱦᱮᱡ ᱟᱹᱧ ᱠᱟᱱ ᱜᱮᱭᱟ᱾ ᱦᱮᱸ, ᱥᱟᱹᱨᱤ ᱫᱚ᱾ ᱥᱟᱹᱨᱤ ᱥᱟᱱᱛᱟᱲ ᱠᱟᱱᱟ ᱯᱮ ᱛᱚ? ᱥᱟᱹᱨᱤ ᱥᱟᱱᱛᱟᱲ ᱢᱤᱫᱴᱟᱝ ᱤᱫᱤ ᱵᱤᱱ, ᱦᱩᱭᱱᱟ᱾ ᱦᱮᱸ᱾ ᱤᱱᱟᱹ ᱯᱚᱨᱮ ᱟᱹᱵᱤᱱ ᱵᱤᱱ ᱴᱷᱤᱠᱟᱹᱭᱟ ᱥᱟᱹᱨᱤ ᱥᱟᱱᱛᱟᱲ ᱥᱮ ᱵᱟᱝ ᱥᱟᱱᱛᱟᱲ᱾ ᱟᱪᱪᱷᱟ, ᱴᱷᱤᱠ ᱜᱮᱭᱟ, ᱟᱹᱞᱤᱧ ᱢᱤᱫᱴᱟᱝ ᱞᱤᱧ ᱤᱫᱤᱭᱟ, ᱠᱤᱱᱛᱩ ᱛᱟᱭᱚᱢ ᱛᱮᱧ ᱠᱩᱞᱤ ᱢᱤᱭᱟᱹᱧ᱾ ᱥᱟᱱᱛᱟᱲ ᱠᱷᱟᱱ ᱫᱚ ᱵᱮᱥ ᱠᱟᱛᱷᱟ ᱦᱩᱭᱩᱜᱼᱟ, ᱟᱨ ᱡᱩᱫᱤ ᱵᱟᱝ ᱠᱟᱱ ᱠᱷᱟᱱ ᱦᱟᱸᱜ᱾ ᱦᱟᱯᱮ, ᱵᱟᱨᱭᱟᱧ ᱴᱷᱤᱠ ᱜᱮᱭᱟ᱾ ᱢᱟ, ᱢᱟ ᱜᱚ, ᱵᱟᱪᱷᱟᱣ ᱢᱮ᱾ ᱟᱹᱵᱤᱱ ᱡᱩᱫᱤ ᱡᱷᱚᱛᱚ ᱵᱤᱱ ᱤᱫᱤᱭᱟ, ᱛᱤᱱᱟᱹᱜ ᱚᱱᱟ 100 ᱴᱟᱠᱟ ᱱᱟ? ᱱᱚᱣᱟ ᱫᱚ ᱛᱤᱱᱟᱹᱜ ᱱᱚᱣᱟ? 80 ᱴᱟᱠᱟ᱾ 50 ᱴᱟᱠᱟ, 50 ᱴᱟᱠᱟ, 50 ᱴᱟᱠᱟ᱾ ᱦᱚᱸ, ᱱᱚᱣᱟ 50 ᱴᱟᱠᱟ ᱞᱤᱧ ᱮᱢᱟᱢᱟ᱾ ᱦᱮᱸ? ᱴᱷᱤᱠ ᱜᱮᱭᱟ, ᱟᱹᱵᱤᱱ᱾ ᱱᱚᱣᱟ, ᱫᱟᱫᱟ ᱦᱤᱞᱤ, ᱚᱱᱟ 50 ᱴᱟᱠᱟ᱾ ᱦᱮᱸ? 50 ᱴᱟᱠᱟ᱾ ᱦᱮᱸ᱾ ᱦᱮᱸ, ᱱᱚᱣᱟ ᱟᱹᱞᱤᱧ 40 ᱴᱟᱠᱟ ᱞᱤᱧ ᱮᱢᱟ᱾ ᱤᱥ᱾ ᱵᱩᱡᱷᱟᱹᱣ? ᱦᱳᱭ᱾ ᱫᱟᱫᱟ ᱦᱤᱞᱤ, ᱟᱹᱰᱤ ᱠᱚᱢ, ᱢᱟᱱᱮ ᱟᱹᱰᱤ ᱠᱚᱢ ᱵᱤᱱ ᱠᱟᱨᱟᱭ᱾ ᱟᱹᱞᱤᱧ ᱡᱷᱚᱛᱚ ᱞᱤᱧ ᱤᱫᱤᱭᱟ, 300 ᱴᱟᱠᱟ ᱞᱤᱧ᱾ ᱦᱳᱭ, ᱦᱳᱭ, ᱡᱷᱚᱛᱚ᱾ 300 ᱴᱟᱠᱟ᱾ ᱡᱷᱚᱛᱚ ᱞᱤᱧ ᱤᱫᱤᱭᱟ, 300 ᱴᱟᱠᱟ ᱞᱤᱧ᱾ ᱤᱥ, 300 ᱴᱟᱠᱟ᱾ ᱦᱟᱯᱮ ᱦᱤᱥᱟᱹᱵ, ᱢᱤᱫ ᱫᱷᱟᱣ ᱦᱤᱥᱟᱹᱵ ᱢᱮ᱾ ᱱᱚᱣᱟ ᱫᱚ? 50, 50, 100, ᱦᱮᱸ᱾ ᱱᱚᱣᱟ ᱥᱮ 200, ᱦᱮᱸ᱾ 200, 300, 400, 400 ᱴᱟᱠᱟ ᱮᱢᱚᱜ ᱵᱤᱱ᱾ 400 ᱴᱟᱠᱟ? ᱦᱮᱸ? 400, ᱮ ᱜᱚ, ᱢᱟ, ᱟᱢ ᱴᱷᱮᱱ ᱢᱮᱱᱟᱜᱼᱟ ᱛᱤᱱᱟᱹᱜ? ᱮ ᱜᱚ, ᱤᱧ ᱴᱷᱮᱱ ᱢᱟ ᱢᱮᱱᱟᱜᱼᱟ, ᱟᱫᱚ ᱟᱹᱰᱤ ᱥᱩᱵᱤᱫᱷᱟ ᱛᱮ ᱧᱟᱢᱮᱜᱼᱟ, ᱮᱱᱦᱚᱸ ᱰᱟᱣᱩᱴ ᱜᱤᱧ ᱵᱩᱡᱷᱟᱹᱣᱮᱜᱼᱟ ᱤᱧ ᱦᱚᱸ᱾ ᱤᱧ ᱦᱚᱸ ᱚᱱᱟ ᱜᱮᱛᱚ᱾ ᱟᱪᱪᱷᱟ, ᱴᱷᱤᱠ ᱜᱮᱭᱟ᱾ ᱟᱢᱨᱟᱜ ᱵᱟᱛ, ᱛᱟᱢᱨᱟᱜ ᱵᱟᱛ, ᱵᱩᱡᱷᱟᱹᱣ ᱥᱮ? ᱴᱷᱤᱠ ᱜᱮᱭᱟ, 300 ᱴᱟᱠᱟ ᱮᱢᱚᱜ ᱵᱤᱱ, ᱴᱷᱤᱠ ᱜᱮᱭᱟ᱾ 300 ᱞᱤᱧ ᱮᱢᱟᱜᱼᱟ ᱛᱚ? ᱦᱚᱸ, ᱴᱷᱤᱠ ᱜᱮᱭᱟ, ᱮᱢᱟᱢ ᱠᱟᱱᱟᱞᱤᱧ᱾ ᱟᱢ ᱢᱟᱲᱟᱝ ᱞᱟᱹᱭ ᱢᱮ, ᱱᱩᱭ ᱢᱟ ᱤᱧ ᱢᱟ ᱨᱚᱲ ᱠᱚᱨᱮ ᱜᱮ ᱜᱟᱲᱢᱟᱜ ᱜᱤᱧ ᱵᱩᱡᱷᱟᱹᱣᱮ ᱠᱟᱱᱟ᱾ ᱦᱳᱭ ᱜᱚ, ᱯᱟᱞᱮ ᱯᱮ ᱯᱷᱚᱥᱟᱣᱮᱫ ᱞᱟᱝ᱾ ᱱᱮᱛᱟᱨ ᱫᱚ ᱚᱱᱠᱟ ᱜᱮ, ᱱᱚᱜᱼᱚ ᱱᱚᱝᱠᱟ ᱠᱚ ᱦᱤᱡᱩᱜ ᱟᱠᱚ, ᱱᱚᱰᱮ ᱫᱷᱚᱨᱟ ᱡᱮ ᱠᱚᱢ ᱫᱟᱢ ᱛᱮ ᱮᱢ ᱦᱚᱴᱚ ᱟᱢᱟᱭ, ᱚᱰᱚᱠ ᱚᱰᱚᱠ ᱡᱚᱦᱚᱜ ᱢᱮᱨᱚᱢ ᱛᱟᱱᱟᱜ ᱛᱤᱭᱟᱹᱜ ᱤᱫᱤᱭᱟ᱾ ᱟᱪᱪᱷᱟ, ᱯᱟᱹᱲᱩ ᱫᱟᱫᱟ, ᱟᱹᱵᱤᱱ ᱪᱮᱫ ᱠᱷᱟᱹᱛᱤᱨ ᱩᱱᱟᱹᱜ ᱵᱚᱛᱚᱨ? ᱤᱧ ᱵᱚᱛᱚᱨ ᱱᱚᱝᱠᱟ ᱯᱟᱹᱲᱩ ᱫᱟᱫᱟ ᱫᱚ ᱵᱟᱝᱟ, ᱯᱮᱲᱟ ᱫᱟᱫᱟ ᱞᱟᱹᱭ ᱵᱤᱱ᱾ ᱯᱟᱹᱲᱩ᱾ ᱟᱪᱪᱷᱟ, ᱟᱢ ᱫᱤᱱ ᱥᱟᱨᱟ ᱚᱱᱟ ᱜᱮᱢ ᱵᱩᱞᱤ, ᱟᱢ ᱢᱟᱥᱮ ᱥᱟᱱᱛᱟᱲ ᱠᱟᱱᱟ ᱯᱮ? ᱦᱚᱸ, ᱥᱟᱱᱛᱟᱲ᱾ ᱦᱚᱲ ᱠᱟᱱᱟᱢ, ᱦᱚᱸ, ᱦᱚᱸ᱾ ᱦᱮᱢᱵᱨᱚᱢ ᱠᱚᱲᱟ ᱠᱟᱱᱟᱢ᱾ ᱦᱚᱸ, ᱦᱚᱸ, ᱵᱩᱡᱷᱟᱹᱣ? ᱦᱚᱸ᱾ ᱟᱪᱪᱷᱟ, ᱟᱞᱮ ᱥᱟᱱᱛᱟᱲᱟᱜ ᱢᱟᱥᱮ ᱵᱟᱠᱷᱮᱬ ᱢᱮ, ᱚᱠᱟ ᱞᱮᱠᱟᱢ ᱵᱟᱲᱟᱭᱟ? ᱵᱟᱠᱷᱮᱬ? ᱦᱚᱸ᱾ ᱢᱟᱥᱮ ᱵᱟᱠᱷᱮᱬ ᱜᱚᱫ ᱟᱹᱵᱤᱱ ᱢᱟᱥᱮ᱾ ᱢᱟᱱᱮ, ᱛᱤᱸᱜᱩ ᱛᱤᱸᱜᱩ ᱵᱟᱠᱷᱮᱬ ᱥᱮ ᱫᱩᱲᱩᱵ? ᱟᱞᱮ ᱫᱚ ᱥᱟᱱᱛᱟᱲ ᱚᱠᱟ ᱞᱮᱠᱟ ᱠᱚ ᱫᱩᱲᱩᱵ ᱠᱟᱛᱮ ᱠᱚ ᱵᱟᱠᱷᱮᱬᱟ, ᱚᱱᱠᱟᱢ ᱵᱟᱠᱷᱮᱬ᱾ ᱟᱪᱪᱷᱟ, ᱚᱱᱠᱟ᱾ ᱵᱩᱡᱷᱟᱹᱣ ᱠᱮᱫᱟ? ᱦᱚᱸ᱾ ᱟᱪᱪᱷᱟ, ᱴᱷᱤᱠ ᱜᱮᱭᱟ᱾ ᱟᱞᱮ ᱵᱚᱸᱜᱟ, ᱟᱵᱚᱭᱤᱡ ᱵᱚᱸᱜᱟ ᱧᱩᱛᱩᱢ ᱠᱟᱛᱮ ᱟᱢ ᱵᱟᱠᱷᱮᱬ ᱢᱮ᱾ ᱚᱠᱟ ᱞᱮᱠᱟ ᱠᱚ ᱵᱟᱠᱷᱮᱬᱟ? ᱱᱚᱛᱮ ᱨᱤᱧ ᱵᱟᱠᱷᱮᱬ᱾ ᱚᱸᱰᱮ, ᱱᱚᱰᱮ ᱫᱩᱲᱩᱵ᱾ ᱦᱟᱸᱰᱮ᱾ ᱱᱚᱰᱮ ᱫᱩᱲᱩᱵ᱾ ᱚ᱾ ᱢᱟ, ᱤᱱᱟᱹ ᱠᱷᱟᱱ ᱯᱟᱹᱛᱭᱟᱹᱣ ᱥᱟᱱᱛᱟᱲ ᱠᱚᱲᱟ ᱠᱟᱱᱟᱢ᱾ ᱵᱟᱠᱷᱮᱬ᱾ ᱦᱚᱸ, ᱵᱟᱠᱷᱮᱬ᱾ ᱡᱚᱦᱟᱨ ᱜᱚᱸᱥᱟᱭ᱾ ᱪᱮᱫ? ᱟᱞᱮ ᱥᱟᱱᱛᱟᱲ ᱟᱵᱚ ᱱᱚᱝᱠᱟ ᱠᱚ ᱫᱩᱲᱩᱵᱼᱟ? ᱵᱟᱝᱟ, ᱵᱟᱝᱟ᱾ ᱚᱱᱟ ᱜᱮᱛᱚ᱾ ᱵᱟᱝᱟ, ᱵᱟᱝᱟ, ᱚᱱᱟ ᱫᱚ ᱠᱟᱹᱴᱤᱡ ᱛᱟᱞᱟᱝ ᱢᱤᱥᱴᱮᱠ ᱦᱩᱭᱱᱟ ᱫᱟᱫᱟ ᱦᱤᱞᱤ, ᱵᱩᱡᱷᱟᱹᱣ? ᱛᱩᱨᱟᱹ, ᱛᱩᱨᱟᱹ ᱡᱩᱛᱟᱹ ᱦᱮᱸ, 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 ᱛᱩᱫ ᱤᱧ᱾ ᱛᱟᱲᱟᱢ ᱨᱟᱲᱟ ᱢᱮ᱾ ᱠᱟᱹᱴᱤᱡ ᱤᱧ, ᱢᱟᱱᱮ, ᱵᱟᱡᱟᱨ ᱨᱮᱞᱮ ᱛᱟᱦᱮᱱᱟ ᱥᱮ᱾ ᱡᱳᱨ ᱡᱳᱨᱮᱢ ᱵᱟᱠᱷᱮᱬᱟ᱾ ᱟᱵᱚ ᱥᱟᱱᱛᱟᱲ ᱚᱠᱟ ᱞᱮᱠᱟ ᱵᱚᱱ ᱵᱟᱠᱷᱮᱬᱟ, ᱦᱮᱸ, ᱦᱮᱸ, ᱚᱱᱠᱟ ᱵᱟᱠᱷᱮᱬ ᱢᱮ᱾ ᱡᱳᱨ ᱡᱳᱨ᱾ ᱦᱚᱸ, ᱡᱳᱨ ᱡᱳᱨ᱾ ᱮ ᱜᱚ, ᱟᱸᱡᱚᱢ᱾ ᱡᱚᱦᱟᱨ ᱜᱚᱸᱥᱟᱭ᱾ ᱪᱮᱫ, ᱪᱮᱫ? ᱚᱱᱟ ᱵᱟᱠᱷᱮᱬ᱾ ᱟᱫᱚ, ᱚ, ᱟᱪᱪᱷᱟ, ᱟᱪᱪᱷᱟ, ᱠᱷᱟᱹᱞᱤ ᱡᱚᱦᱟᱨ ᱜᱚᱸᱥᱟᱭ, ᱤᱱᱟᱹ ᱛᱮᱜᱮ ᱪᱟᱵᱟᱭᱮᱱ ᱛᱟᱢᱟ? ᱚ, ᱢᱟᱲᱟᱝ ᱥᱮᱫ᱾ ᱟᱫᱚ? ᱟᱪᱪᱷᱟ᱾ ᱯᱩᱨᱟᱹ ᱢᱟᱲᱟᱝ ᱥᱮᱫ ᱞᱮᱱ᱾ ᱢᱟᱲᱟᱝ ᱥᱮᱫ᱾ ᱦᱚᱸ, ᱡᱚᱦᱟᱨ ᱜᱚᱸᱥᱟᱭ ᱯᱚᱨᱮ ᱪᱮᱫ ᱦᱩᱭᱩᱜᱼᱟ? ᱡᱚᱦᱟᱨ ᱜᱚᱸᱥᱟᱭ, 100 ᱴᱟᱠᱟ ᱨᱮᱱᱟᱜ ᱵᱮᱰᱥᱤᱴ 200 ᱴᱟᱠᱟ ᱛᱮ ᱟᱹᱠᱷᱨᱤᱧ ᱠᱚᱜ ᱢᱟ, 200 ᱴᱟᱠᱟ ᱨᱮᱱᱟᱜ ᱫᱚ 300 ᱴᱟᱠᱟ ᱛᱮ, ᱟᱨ 500 ᱴᱟᱠᱟ ᱨᱮᱱᱟᱜ ᱫᱚ 1000 ᱴᱟᱠᱟ ᱛᱮ᱾ ᱪᱮᱫ ᱮᱢ ᱵᱟᱠᱷᱮᱬ ᱠᱮᱜᱼᱟ ᱱᱚᱣᱟ ᱫᱚ? ᱟᱢ ᱫᱚ ᱥᱟᱱᱛᱟᱲ ᱠᱚᱲᱟ ᱫᱚ ᱵᱟᱝ᱾ ᱥᱟᱹᱨᱤ ᱥᱟᱹᱨᱤ ᱞᱟᱹᱭ ᱢᱮ, ᱧᱩᱛᱩᱢ ᱪᱮᱫ? ᱮᱭ, ᱥᱟᱹᱨᱤ ᱥᱟᱹᱨᱤ ᱞᱟᱹᱭ ᱢᱮ᱾ ᱧᱩᱛᱩᱢ ᱪᱮᱫ ᱛᱟᱢ? ᱤᱧ ᱦᱚᱸ ᱰᱟᱣᱩᱴ ᱠᱮᱫᱮᱭᱟ᱾ ᱪᱮᱫ ᱞᱮᱠᱟ? ᱱᱤᱛᱚᱜ ᱟᱸᱡᱚᱢ ᱠᱮᱫᱟ ᱛᱚ? ᱢᱟᱥᱮ᱾ ᱥᱟᱹᱨᱤ ᱠᱟᱛᱷᱟ ᱞᱟᱹᱭ ᱢᱮ, ᱧᱩᱛᱩᱢ ᱪᱮᱫ ᱛᱟᱢ? ᱦᱟᱱᱮ ᱵᱟᱠᱷᱮᱬ ᱤᱭᱟᱹ᱾ ᱥᱟᱹᱨᱤ ᱠᱟᱛᱷᱟ ᱞᱟᱹᱭ ᱢᱮ, ᱧᱩᱛᱩᱢ ᱪᱮᱫ? ᱡᱚᱦᱟᱨ, ᱦᱟᱱᱮ ᱵᱮᱰᱥᱤᱴ, ᱤᱭᱟᱹ, ᱦᱳᱭ, 100 ᱴᱟᱠᱟ ᱵᱮᱰᱥᱤᱴ, ᱚᱠᱟᱨᱮ ᱪᱮᱫ 100 ᱴᱟᱠᱟ ᱵᱮᱰᱥᱤᱴ, 200 ᱴᱟᱠᱟ? ᱥᱟᱹᱨᱤ ᱠᱟᱛᱷᱟ ᱞᱟᱹᱭ ᱢᱮ, ᱧᱩᱛᱩᱢ ᱪᱮᱫ ᱛᱟᱢ? ᱧᱩᱛᱩᱢ ᱪᱮᱫ ᱛᱟᱢ? ᱧᱩᱛᱩᱢ? ᱞᱟᱹᱭᱟᱹᱧ᱾ ᱞᱟᱹᱭ ᱢᱮ᱾ ᱦᱮᱸ? ᱞᱟᱹᱭ ᱢᱮ, ᱧᱩᱛᱩᱢ ᱞᱟᱹᱭ ᱛᱟᱢ᱾ ᱞᱟᱹᱭᱟᱹᱧ᱾ ᱞᱟᱹᱭ ᱢᱮ᱾ ᱞᱟᱹᱭ ᱢᱮ ᱞᱚᱜᱚᱱ᱾ ᱞᱟᱹᱭ ᱩᱛᱟᱹᱨᱟᱹᱧ᱾ ᱞᱟᱹᱭ ᱢᱮ, ᱵᱟᱠᱷᱟᱱ ᱤᱧ ᱵᱚᱠᱥᱚᱨ ᱠᱮᱫ ᱢᱮᱭᱟ᱾ ᱦᱮᱸ? ᱞᱟᱹᱭ ᱢᱮ, ᱟᱢ ᱧᱩᱛᱩᱢ ᱟᱞᱮ ᱦᱚᱲ ᱵᱟᱝ ᱠᱟᱱᱟᱢ᱾ ᱟᱞᱮ ᱦᱚᱲ ᱵᱟᱝ ᱠᱟᱱᱟᱢ᱾ ᱟᱨ ᱵᱟᱝ ᱠᱟᱱᱟᱢ᱾ ᱚᱠᱚᱭ ᱠᱟᱱᱟᱢ? ᱵᱟᱝ ᱠᱟᱹᱱᱟᱹᱧ᱾ ᱚᱠᱚᱭ ᱠᱟᱱᱟᱢ? ᱞᱟᱹᱭ ᱢᱮ, ᱧᱩᱛᱩᱢ ᱪᱮᱫ? ᱥᱟᱹᱨᱤ ᱠᱟᱛᱷᱟᱧ ᱞᱟᱹᱭᱟ᱾ ᱦᱚᱸ, ᱞᱟᱹᱭ ᱢᱮ, ᱞᱟᱹᱭ ᱢᱮ᱾ ᱥᱟᱹᱨᱤ ᱠᱟᱛᱷᱟᱧ ᱞᱟᱹᱭᱟ, ᱤᱧᱟᱹᱜ ᱧᱩᱛᱩᱢ ᱫᱚ ᱦᱩᱭᱩᱜ ᱠᱟᱱᱟ, ᱵᱩᱡᱷᱟᱹᱣ? ᱢᱩᱥᱛᱟᱯᱷᱟ ᱨᱮᱦᱢᱚᱛ ᱟᱵᱫᱩᱞᱞᱟ ᱵᱷᱩᱜᱟᱹᱜ᱾ ᱵᱷᱩᱜᱟᱹᱜ᱾ ᱵᱷᱩᱜᱟᱹᱜ ᱱᱚᱣᱟ ᱢᱩᱥᱛᱟᱯᱷᱟ ᱟᱵᱫᱩᱞᱞᱟ ᱵᱷᱩᱜᱟᱹᱜ, ᱚᱱᱟ ᱪᱮᱫ ᱵᱷᱩᱜᱟᱹᱜ? ᱵᱟᱝᱟ, ᱚᱱᱠᱟ ᱫᱚ ᱵᱟᱝᱟ᱾ ᱚᱱᱠᱟ ᱫᱚ ᱵᱟᱝᱟ᱾ ᱢᱩᱥᱛᱟᱯᱷᱟ ᱨᱮᱦᱢᱚᱛ ᱟᱵᱫᱩᱞᱞᱟ ᱵᱷᱩᱜᱟᱹᱜ᱾ ᱢᱩᱥᱛᱟᱯᱷᱟ ᱨᱟᱦᱞᱟ᱾ ᱟᱵᱫᱩᱞᱞᱟ, ᱮᱜᱳ, ᱟᱵᱚ ᱥᱟᱱᱛᱟᱲ ᱦᱚᱲᱟᱜ ᱫᱚ ᱟᱞᱟᱝ ᱦᱚᱸ ᱵᱟᱝ ᱩᱪᱪᱟᱨ ᱧᱟᱢ ᱠᱟᱱᱟ᱾ ᱟᱨ ᱱᱩᱭ ᱫᱚ ᱥᱟᱱᱛᱟᱲ ᱠᱚᱲᱟ ᱫᱚ ᱵᱟᱝ ᱠᱟᱱ ᱜᱮᱭᱟ᱾ ᱦᱮᱸ? ᱥᱟᱱᱛᱟᱲ ᱠᱚᱲᱟ ᱵᱟᱝ ᱠᱟᱱ ᱜᱮᱭᱟ᱾ ᱟᱭᱳ, ᱟᱭᱳ, ᱟᱭᱳ᱾ ᱮᱜᱳ, ᱢᱟ ᱪᱤᱞᱤ ᱠᱚᱧ ᱦᱚᱦᱚ ᱟᱹᱜᱩᱣᱟᱜ ᱞᱟᱝᱟ᱾ ᱭᱟ, ᱟᱢ ᱚᱱᱟ ᱠᱷᱟᱹᱛᱤᱨ ᱤᱧ ᱞᱟᱹᱭᱟᱢ ᱠᱟᱱᱟ, ᱡᱟᱦᱟᱸᱭᱮᱢ ᱧᱟᱢ ᱠᱚᱣᱟ, ᱟᱢ ᱫᱚ ᱠᱷᱟᱹᱞᱤ ᱴᱤᱲᱤᱝ ᱴᱤᱯᱤᱝ ᱵᱟᱞᱟ ᱠᱚ ᱯᱚᱭᱥᱟ ᱛᱮ, ᱯᱚᱭᱥᱟ ᱛᱮ ᱟᱹᱜᱩᱭ ᱵᱤᱱ, ᱤᱧᱤᱧ ᱥᱮᱱᱚᱜ᱾ ᱯᱚᱭᱥᱟ ᱞᱤᱧ ᱮᱢᱟᱢᱟ, ᱟᱢ ᱦᱟᱯᱮ, ᱟᱢ ᱯᱩᱨᱟᱹ ᱴᱷᱤᱠ ᱴᱷᱤᱠ ᱞᱟᱹᱭ ᱢᱮ᱾ ᱦᱮᱸ᱾ ᱟᱫᱷᱟᱨ ᱠᱟᱨᱰ ᱫᱮᱠᱷᱟᱣ ᱛᱟᱢ᱾ ᱫᱟᱫᱟ, ᱠᱟᱛᱷᱟ ᱟᱸᱡᱚᱢ ᱵᱤᱱ, ᱟᱢ ᱟᱫᱷᱟᱨ ᱠᱟᱨᱰ ᱫᱮᱠᱷᱟᱣ᱾ ᱟᱹᱵᱤᱱ ᱢᱟ ᱡᱤᱱᱤᱥ ᱵᱤᱱ ᱦᱟᱛᱟᱣᱟ᱾ ᱦᱮᱸ᱾ ᱤᱧ ᱯᱚᱭᱥᱟᱧ ᱧᱟᱢᱟ᱾ ᱤᱧᱤᱧ ᱪᱟᱞᱟᱜᱼᱟ ᱤᱧᱟᱹᱜ ᱦᱚᱨ ᱛᱮ, ᱟᱹᱵᱤᱱ ᱵᱤᱱ ᱛᱟᱦᱮᱱᱟ ᱟᱯᱮ ᱚᱲᱟᱜ ᱨᱮ᱾ ᱵᱟᱝ, ᱟᱫᱚ ᱟᱯᱮ ᱞᱮᱠᱟᱱ ᱦᱚᱲ ᱵᱟᱦᱨᱮ ᱫᱤᱥᱚᱢ ᱠᱷᱚᱱ ᱦᱮᱡ ᱠᱟᱛᱮ ᱟᱞᱮ ᱫᱤᱥᱚᱢ ᱨᱮ ᱵᱟᱥᱟᱜ ᱠᱟᱛᱮ ᱜᱚᱴᱟ ᱯᱮ ᱜᱚᱡᱮᱫ ᱠᱚᱣᱟ ᱯᱟᱨᱟ ᱦᱚᱲ᱾ ᱵᱟᱝᱟ, ᱤᱧ ᱫᱚ ᱥᱟᱹᱨᱤ ᱠᱟᱛᱷᱟ ᱯᱟᱹᱛᱭᱟᱹᱣ᱾ ᱵᱟᱝᱟ᱾ ᱟᱢ ᱟᱫᱷᱟᱨ ᱠᱟᱨᱰ ᱫᱮᱠᱷᱟ᱾ ᱦᱮᱸ? ᱟᱢᱟᱜ ᱨᱚᱲ ᱦᱚᱸ ᱮᱴᱟᱜ ᱜᱮ᱾ ᱱᱤᱭᱟᱹ ᱵᱷᱤᱛᱤᱨ ᱠᱷᱚᱱ ᱟᱞᱮ ᱟᱹᱛᱩ ᱨᱮ ᱱᱚᱝᱠᱟ ᱵᱟᱞᱮ ᱵᱚᱞᱚ ᱦᱚᱪᱚᱣᱟᱜᱼᱟ᱾ ᱦᱚᱨᱚᱜ ᱵᱟᱸᱫᱮ ᱦᱚᱸ ᱮᱴᱟᱜ ᱜᱮ᱾ ᱟᱹᱞᱤᱧ ᱞᱤᱧ ᱴᱷᱤᱠᱟᱹ ᱠᱟᱜ ᱠᱟᱱᱟ᱾ ᱟᱫᱷᱟᱨ ᱠᱟᱨᱰ᱾ ᱦᱮᱱᱟ ᱨᱮᱜᱮ ᱜᱚ ᱤᱧ ᱫᱩᱧ ᱴᱷᱤᱠᱟᱹ ᱠᱮᱫᱮᱭᱟ, ᱱᱩᱭ ᱛᱟᱲᱟᱢ ᱨᱮᱜᱮᱧ ᱴᱷᱤᱠᱟᱹ ᱜᱚᱫ ᱠᱟᱫᱮᱭᱟ᱾ ᱮ ᱵᱟᱝ, ᱟᱫᱷᱟᱨ ᱠᱟᱨᱰ᱾ ᱥᱟᱱᱛᱟᱲ ᱛᱮ ᱨᱚᱲᱮᱫ ᱫᱚ ᱪᱤᱠᱟᱹᱛᱮ ᱴᱷᱤᱠᱟᱹ ᱠᱮᱜᱼᱟ? ᱚᱠᱟᱨᱮᱢ ᱴᱷᱤᱠᱟᱹ ᱠᱮᱜᱼᱟ ᱥᱟᱱᱛᱟᱲ ᱨᱚᱲ? ᱮ ᱜᱚ, ᱱᱩᱠᱩ ᱠᱚᱫᱚ ᱚᱱᱟ ᱨᱤᱦᱟᱨᱥᱮᱞ ᱠᱟᱛᱮ ᱠᱚ ᱦᱮᱡ ᱠᱚᱜᱼᱟ, ᱴᱨᱮᱱᱤᱝ ᱦᱟᱛᱟᱣ ᱠᱟᱛᱮ᱾ ᱢᱟᱱᱮ ᱟᱠᱚ ᱫᱤᱥᱚᱢ ᱨᱮᱱᱟᱜ ᱚᱱᱟ ᱰᱚᱠᱩᱢᱮᱱᱴ ᱠᱚ ᱡᱷᱚᱛᱚ ᱵᱚᱫᱚᱞ ᱠᱟᱛᱮ ᱟᱵᱚ ᱫᱤᱥᱚᱢ ᱠᱚ ᱦᱤᱡᱩᱜ ᱫᱚ, ᱚᱱᱮ ᱚᱱᱠᱟ ᱠᱟᱛᱮ ᱟᱫᱷᱟᱨ ᱠᱟᱨᱰ ᱡᱷᱚᱛᱚ᱾ ᱟᱫᱷᱟᱨ ᱠᱟᱨᱰ᱾ ᱱᱩᱠᱩ ᱫᱚ ᱟᱵᱚ ᱱᱚᱣᱟ ᱥᱩᱨ ᱨᱮ ᱢᱮᱱᱟᱜ ᱠᱚᱣᱟ, ᱱᱚᱣᱟ ᱫᱤᱥᱚᱢ ᱛᱟᱞᱟᱨᱮ᱾ ᱞᱚᱜᱚᱱ ᱟᱫᱷᱟᱨ ᱠᱟᱨᱰ ᱫᱮ᱾ ᱟᱫᱷᱟᱨ ᱠᱟᱨᱰ ᱫᱮᱠᱷᱟᱣ ᱢᱮ᱾ ᱟᱫᱷᱟᱨ ᱠᱟᱨᱰ ᱧᱮᱞᱛᱮ ᱯᱟᱞᱮ ᱵᱤᱱ ᱵᱚᱛᱚᱨᱚᱜ᱾ ᱪᱮᱫᱟᱜ ᱞᱤᱧ ᱵᱚᱛᱚᱨᱚᱜᱼᱟ? ᱟᱞᱮ ᱫᱤᱥᱚᱢ ᱨᱮᱱᱟᱜ ᱟᱫᱷᱟᱨ ᱠᱟᱨᱰ ᱠᱷᱟᱱ ᱟᱹᱞᱤᱧ ᱵᱟᱹᱞᱤᱧ ᱵᱚᱛᱚᱨᱚᱜᱼᱟ, ᱟᱯᱮ ᱫᱤᱥᱚᱢ ᱨᱮᱱᱟᱜ ᱠᱷᱟᱱ ᱫᱚ ᱱᱟᱦᱟᱜ ᱤᱧ ᱵᱚᱛᱚᱨᱚᱜᱼᱟ᱾ ᱞᱚᱜᱚᱱ ᱚᱰᱚᱠ ᱢᱮ ᱟᱫᱷᱟᱨ ᱠᱟᱨᱰ᱾ ᱟᱫᱷᱟᱨ ᱠᱟᱨᱰ ᱧᱮᱞᱛᱮ ᱵᱚᱛᱚᱨᱚᱜᱼᱟ᱾ ᱮᱭ! ᱚᱠᱟ ᱥᱮᱫ ᱨᱮ? ᱟᱸᱡᱚᱢ ᱵᱤᱱ᱾ ᱡᱚᱦᱟᱨᱟᱢ ᱠᱟᱱᱟᱞᱤᱧ, ᱡᱚᱦᱟᱨᱟᱢ ᱠᱟᱱᱟᱞᱤᱧ᱾ ᱟᱸᱡᱚᱢ ᱵᱤᱱ᱾ ᱦᱚᱸ, ᱞᱟᱹᱭ, ᱞᱟᱹᱭ, ᱞᱟᱹᱭ᱾ ᱚᱲᱟᱜ ᱵᱷᱤᱛᱤᱨ ᱨᱮ ᱛᱤᱱᱟᱹᱜ ᱯᱚᱭᱥᱟ ᱢᱮᱱᱟᱜᱼᱟ, ᱦᱚᱸ᱾ ᱡᱚᱛᱚ ᱚᱰᱚᱠ ᱠᱟᱛᱮ ᱟᱹᱜᱩᱭ ᱵᱤᱱ ᱫᱚ᱾ ᱞᱚᱜᱚᱱ, ᱯᱚᱭᱥᱟ ᱨᱮ᱾ ᱞᱚᱜᱚᱱ᱾ ᱵᱟᱠᱷᱟᱱ ᱱᱚᱰᱮ ᱜᱤᱧ ᱴᱷᱩ ᱜᱚᱡ ᱩᱛᱟᱹᱨ ᱵᱤᱱᱟ᱾ ᱮ ᱜᱚ, ᱫᱟᱜ, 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 ᱦᱮᱡ ᱮᱱᱟ, ᱫᱟᱜ, ᱦᱮᱡ ᱮᱱᱟ, ᱫᱟᱜ᱾ ᱫᱟᱜ ᱚᱠᱟ ᱥᱮᱫ ᱠᱷᱚᱱ ᱦᱮᱡ ᱮᱱᱟ? ᱮᱭ, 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 ᱞᱟᱛᱟᱨ ᱠᱚᱭᱚᱜ ᱢᱮ, ᱞᱟᱛᱟᱨ ᱠᱚᱭᱚᱜ ᱢᱮ᱾ ᱮ, ᱚᱱᱟ ᱪᱮᱫ ᱫᱟᱜ ᱠᱟᱱᱟ? ᱪᱮᱫ ᱫᱟᱜ ᱠᱟᱱᱟ? ᱥᱮᱨᱢᱟ ᱫᱚ ᱵᱟᱝ, ᱤᱧᱟᱜ ᱫᱟᱜ, ᱤᱧᱟᱜ ᱫᱟᱜ᱾ ᱟᱢᱟᱜ ᱫᱟᱜ? ᱦᱳᱭ᱾ ᱫᱟᱜ ᱩᱛᱟᱹᱨ ᱠᱮᱜᱼᱟ? ᱟᱪᱪᱷᱟ᱾ ᱴᱷᱤᱠ ᱜᱮᱭᱟ, ᱴᱷᱤᱠ ᱜᱮᱭᱟ, ᱟᱢ ᱟᱹᱜᱩᱭ ᱢᱮ᱾ ᱩᱱᱤ ᱫᱚ ᱵᱟᱭ ᱪᱟᱞᱟᱜᱼᱟ, ᱟᱢ ᱟᱹᱜᱩᱭ ᱢᱮ᱾ ᱯᱚᱭᱥᱟ ᱟᱹᱜᱩᱭ ᱢᱮ᱾ ᱯᱚᱭᱥᱟ ᱟᱹᱜᱩᱭ ᱢᱮ, ᱫᱩ, ᱫᱩ᱾ ᱯᱚᱭᱥᱟ ᱟᱹᱜᱩᱭ ᱢᱮ, ᱞᱚᱜᱚᱱ᱾ ᱞᱚᱜᱚᱱᱮ ᱟᱹᱜᱩᱭᱮᱫᱼᱟ ᱥᱮ? ᱟᱯᱮ, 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 ᱟᱞᱮ, ᱟᱞᱮ, ᱟᱞᱮ᱾ ᱵᱩᱡᱷᱟᱹᱣ? ᱚ᱾ ᱟᱸᱡᱚᱢ ᱢᱮ᱾ ᱦᱚᱸ, ᱢᱮᱱᱟᱹᱧ ᱜᱮ᱾ ᱞᱟᱹᱭ ᱩᱛᱟᱹᱨᱟᱢ ᱠᱟᱹᱱᱟᱹᱧ᱾ ᱟᱸᱡᱚᱢ ᱜᱮ᱾ ᱯᱚᱭᱥᱟ ᱦᱚᱸᱧ ᱤᱫᱤᱭᱟ, ᱦᱚᱸ᱾ ᱱᱚᱣᱟ ᱠᱚ ᱡᱷᱚᱛᱚᱧ ᱤᱫᱤᱭᱟ᱾ ᱦᱳᱭ, ᱦᱳᱭ᱾ ᱱᱚᱣᱟ ᱠᱟᱛᱷᱟ ᱚᱠᱚᱭ ᱴᱷᱮᱱ ᱦᱚᱸ ᱟᱞᱚᱢ ᱞᱟᱹᱭᱟ᱾ ᱦᱚᱸ᱾ ᱦᱩᱭᱱᱟ? ᱦᱳᱭ᱾ ᱟᱨ ᱵᱟᱝᱠᱷᱟᱱ ᱫᱚ ᱥᱤᱫᱷᱟᱹ ᱵᱟᱝ, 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 ᱪᱚᱴ ᱥᱮᱱ᱾ ᱵᱟᱝ, ᱵᱟᱝ, ᱵᱟᱝ᱾ ᱤᱧ ᱡᱟᱶᱟᱭ ᱫᱚ ᱟᱞᱚᱵᱮᱱ ᱜᱚᱡᱮᱭᱟ᱾ ᱦᱮᱸ, ᱦᱮᱸ? ᱯᱚᱭᱥᱟᱧ ᱟᱹᱜᱩ ᱠᱮᱜᱼᱟ᱾ ᱯᱚᱭᱥᱟᱢ ᱟᱹᱜᱩ ᱠᱮᱜᱼᱟ? ᱦᱳᱭ᱾ ᱴᱷᱤᱠ ᱜᱮᱭᱟ, ᱟᱯᱮ᱾ ᱮ ᱜᱚ, ᱮᱢᱟᱭ ᱢᱮ, ᱮᱢᱟᱭ ᱢᱮ᱾ ᱯᱚᱭᱥᱟ ᱫᱮ, ᱯᱚᱭᱥᱟ ᱫᱮ, ᱱᱚᱣᱟ ᱛᱤᱨᱮ ᱯᱚᱭᱥᱟ ᱫᱮ᱾ ᱢᱟ ᱜᱚ᱾ ᱯᱚᱭᱥᱟ ᱫᱮ᱾ ᱮ ᱜᱚ, ᱮᱢᱟᱭ, ᱮᱢᱟᱭ, ᱞᱚᱜᱚᱱ ᱞᱟᱹᱭᱟᱭ ᱢᱮ, ᱮᱢᱟᱭ, ᱯᱚᱭᱥᱟ ᱫᱮ᱾ ᱮᱢᱟ, ᱮᱢᱟ, ᱮᱢᱟ᱾ ᱮ ᱜᱚ, ᱤᱧᱟᱜ ᱡᱤᱵᱚᱱ ᱛᱮ ᱵᱟᱧᱪᱟᱣ᱾ ᱫᱮ, ᱫᱮ, ᱯᱚᱭᱥᱟ ᱫᱮ᱾ ᱯᱚᱭᱥᱟ ᱮᱢᱟᱭ ᱢᱮ, ᱯᱚᱭᱥᱟ ᱮᱢᱟᱭ ᱢᱮ ᱜᱚ᱾ ᱥᱚᱛ ᱠᱟᱛᱷᱟ ᱞᱮ ᱯᱟᱹᱛᱭᱟᱹᱜ ᱢᱮ, ᱚᱠᱟᱱᱤᱡ ᱦᱚᱲ ᱠᱟᱱᱟᱢ? ᱥᱚᱛ ᱠᱟᱛᱷᱟ ᱞᱟᱹᱭ ᱢᱮ᱾ ᱤᱧ ᱫᱚ ᱯᱟᱠᱤᱥᱛᱟᱱ, ᱯᱟᱠᱤᱥᱛᱟᱱ᱾ ᱯᱟᱠᱤᱥᱛᱟᱱ ᱣᱟᱞᱟ ᱠᱟᱱᱟ᱾ ᱩᱱᱤ ᱫᱚ ᱯᱟᱠᱤᱥᱛᱟᱱ ᱵᱟᱞᱟ ᱫᱚ ᱠᱚ ᱵᱟᱞᱟ ᱟᱲᱟᱜᱼᱟ᱾ ᱢᱟᱱᱮ, ᱧᱩᱛᱩᱢ ᱵᱚᱫᱚᱞ ᱠᱟᱛᱮ ᱤᱧ ᱫᱚ ᱛᱤᱱᱟᱹᱜ ᱫᱚ ᱟᱹᱰᱤ ᱵᱚᱪᱷᱚᱨ ᱦᱩᱭᱱᱟ, ᱢᱟᱱᱮ 10-15 ᱵᱚᱪᱷᱚᱨ ᱦᱩᱭᱱᱟ ᱧᱩᱛᱩᱢ ᱵᱚᱫᱚᱞ ᱠᱟᱛᱮ ᱱᱚᱰᱮ ᱦᱤᱱᱟᱹᱧᱟ᱾ ᱱᱚᱰᱮ ᱵᱟᱹᱱᱩᱜ᱾ ᱦᱮᱸ, ᱦᱮᱸ᱾ ᱥᱟᱹᱨᱤ ᱠᱟᱛᱷᱟ᱾ ᱟᱨ ᱛᱤᱱᱟᱹᱜ ᱦᱚᱲᱮᱢ ᱱᱚᱝᱠᱟᱢ ᱤᱭᱟᱹ ᱠᱟᱜ ᱠᱚᱣᱟᱢ? ᱟᱹᱰᱤ ᱜᱟᱱ ᱦᱚᱲ, ᱟᱹᱰᱤ ᱜᱟᱱ ᱦᱚᱲ᱾ ᱞᱟᱹᱭ ᱢᱮ᱾ ᱟᱹᱰᱤ ᱜᱟᱱ ᱦᱚᱲ᱾ ᱞᱟᱹᱭ ᱢᱮ᱾ ᱞᱟᱹᱭ ᱢᱮ᱾ ᱟᱹᱰᱤ ᱜᱟᱱ᱾ ᱤᱧ ᱡᱟᱦᱟᱸ ᱯᱟᱨᱟ ᱛᱤᱸᱜᱩ ᱨᱮ ᱫᱟᱜ ᱜᱮ᱾ ᱵᱟᱝᱟ, ᱟᱞᱚᱵᱤᱱ ᱜᱚᱡᱤᱧᱟ᱾ ᱚᱱᱟ ᱵᱚᱫᱚᱞ ᱛᱮ ᱤᱧ ᱵᱚᱨᱚᱝ ᱛᱤᱸᱜᱩ ᱨᱤᱧ ᱫᱟᱜ ᱨᱩᱣᱟᱹᱲᱟ᱾ ᱚᱱᱟ ᱥᱤᱫᱷᱟᱹ ᱡᱮᱦᱮᱞ ᱠᱷᱟᱱᱟ᱾ ᱟᱹᱵᱤᱱ ᱴᱷᱮᱱ ᱦᱚᱸ ᱱᱚᱣᱟ ᱯᱤᱥᱛᱚᱞ ᱢᱮᱱᱟᱜᱼᱟ? ᱮ ᱵᱟᱯ ᱨᱮ᱾ ᱟᱢ ᱫᱚ ᱱᱤᱛ ᱜᱮ ᱡᱤᱵᱚᱱ ᱪᱟᱞᱟᱜ ᱛᱟᱢᱟ᱾ ᱮ ᱜᱚ ᱢᱟ, ᱮᱠ, ᱫᱩᱭ, ᱛᱤᱱ ᱨᱮ ᱟᱢ ᱴᱩᱴᱤ ᱛᱟᱵ ᱮᱢ, ᱤᱧ ᱦᱚᱸ ᱴᱩᱴᱤ ᱛᱟᱵ ᱮ ᱠᱟᱱᱟ᱾ ᱮᱠ, ᱫᱩᱭ, ᱛᱤᱱ᱾ ᱮ ᱜᱚ, ᱞᱟᱜᱟᱭ, ᱞᱟᱜᱟᱭ, ᱛᱤᱱ ᱴᱷᱮᱞᱮ, ᱛᱤᱱ ᱴᱷᱮᱞᱮ᱾ ᱞᱟᱜᱟᱭ, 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 ᱪᱚᱞᱚ᱾ ᱮ ᱜᱚ, ᱫᱟᱹᱲ ᱢᱮ ᱞᱚᱜᱚᱱ᱾ ᱫᱟᱹᱲ ᱫᱟᱹᱧ᱾ ᱚᱠᱟᱭᱮᱱᱟᱭ ᱥᱟᱲᱟᱭ? ᱮ ᱜᱚ᱾ ᱮ ᱜᱚ, ᱫᱟᱹᱲ ᱯᱩᱪᱩᱡ ᱮᱱᱟ, ᱩᱱᱤ ᱵᱚᱨᱚᱭᱮᱱᱟ᱾ ᱱᱤᱛᱚᱜ ᱡᱟᱦᱟᱸ ᱞᱮᱠᱟᱭ ᱫᱟᱹᱲ ᱠᱟᱜᱼᱟ ᱥᱮ, ᱥᱤᱫᱷᱟᱹ ᱯᱟᱠᱤᱥᱛᱟᱱ ᱨᱮ ᱩᱴᱷᱟᱹᱜᱼᱟ ᱜᱚ ᱩᱱᱤ ᱫᱚ᱾ ᱦᱳᱭ, ᱦᱳᱭ᱾ ᱯᱩᱨᱟᱹ ᱯᱟᱠᱤᱥᱛᱟᱱ ᱠᱚ ᱫᱟᱹᱲ ᱯᱟᱨᱚᱢ ᱛᱮ ᱦᱟᱱᱟ ᱮᱴᱟᱜ ᱫᱤᱥᱚᱢ ᱠᱚ ᱛᱤᱭᱳᱜ ᱮᱢᱟᱱᱟ᱾ ᱵᱟᱭ ᱴᱷᱤᱠᱟᱹ ᱜᱚᱫ ᱠᱟᱜ ᱞᱟᱝᱟ᱾ ᱮ ᱜᱚ, ᱟᱢ ᱞᱟᱹᱭ ᱢᱮ, ᱚᱱᱟ ᱤᱭᱟᱹ ᱵᱟᱱᱫᱩᱠ ᱚᱠᱟᱨᱮᱢ ᱧᱟᱢ ᱠᱮᱫ? ᱮ ᱜᱚ, ᱦᱮᱸ? ᱱᱚᱣᱟ ᱫᱚ ᱚᱱᱮ ᱡᱟᱛᱨᱟ ᱵᱚ ᱪᱟᱞᱟᱣ ᱞᱮᱱ ᱫᱚ᱾ ᱳ, ᱵᱤᱴᱤᱭᱟᱜ? ᱟᱨ ᱵᱟᱡᱮ ᱛᱟ᱾ ᱧᱮᱞ ᱠᱮᱜᱼᱟ, ᱚᱱᱠᱟᱱᱟᱜ ᱜᱮ ᱫᱮᱠᱷᱟᱣ ᱠᱟᱜ ᱞᱟᱝᱟ᱾ ᱱᱚᱣᱟ ᱚᱸᱰᱮ ᱧᱮᱞ ᱧᱟᱢ ᱠᱮᱜᱼᱟᱭ, ᱱᱚᱣᱟ ᱠᱩᱣᱟᱜ ᱜᱮ᱾ ᱳ, ᱱᱚᱣᱟ ᱠᱟᱨᱴᱩᱱ ᱵᱟᱱᱫᱩᱠ ᱵᱟ? ᱦᱮᱸ, ᱵᱚᱛᱚᱨᱚᱜᱼᱟᱭ᱾ ᱱᱮ, ᱱᱮ, ᱥᱟᱵ ᱢᱮ, ᱥᱟᱵ ᱢᱮ, ᱫᱮᱠᱷᱟᱣ ᱟᱫᱮᱭᱟᱹᱧ ᱥᱤᱫᱷᱟᱹ ᱱᱚᱜᱼᱚᱭ᱾ ᱯᱩᱨᱟᱹ ᱜᱩᱡᱩᱜ ᱫᱚ ᱚᱠᱚᱭ ᱵᱟᱭ ᱵᱚᱛᱚᱨᱚᱜᱼᱟ ᱜᱚ? ᱪᱮᱞᱮ? ᱦᱮᱸ, ᱟᱠᱚ ᱜᱮ ᱜᱩᱡᱩᱜ ᱠᱚ ᱵᱟᱲᱟᱭᱟ᱾ ᱢᱮᱞᱟ ᱨᱮ ᱱᱤᱭᱟᱹ ᱞᱟᱝ ᱦᱟᱛᱟᱣ ᱞᱮᱜᱼᱟ ᱢᱮᱱᱛᱮ, ᱱᱚᱰᱮ ᱯᱟᱠᱤᱥᱛᱟᱱ ᱵᱟᱞᱟ ᱞᱟᱝ ᱵᱚᱨᱚ ᱦᱚᱪᱚ ᱠᱮᱫᱟ᱾ ᱜᱩᱡᱩᱜ ᱫᱚ ᱚᱠᱚᱭ ᱵᱟᱭ ᱵᱚᱨᱚᱜᱼᱟ ᱵᱟᱝ, ᱦᱮᱸ? ᱟᱵᱚ ᱚᱠᱟ ᱞᱮᱠᱟ ᱵᱚᱱ ᱵᱚᱨᱚᱜ ᱠᱟᱱᱟ, ᱟᱠᱚ ᱚᱱᱠᱟ ᱜᱮᱠᱚ ᱵᱚᱨᱚᱜ ᱠᱟᱱᱟ᱾ ᱛᱮᱦᱮᱧ ᱠᱷᱚᱱ, ᱢᱟᱱᱮ, ᱟᱠᱚᱨᱮᱱ ᱦᱚᱲ ᱠᱚᱭ ᱞᱟᱹᱭ ᱟᱠᱚᱣᱟ, ᱢᱟᱱᱮ, ᱟᱹᱛᱩ ᱫᱤᱥᱚᱢ ᱨᱮᱱ ᱦᱚᱲ ᱫᱚ ᱱᱟᱪᱟᱨ ᱟᱞᱚᱯᱮ ᱵᱷᱟᱹᱵᱤ ᱠᱚᱣᱟ᱾ ᱦᱳᱭ, ᱟᱵᱚ ᱱᱚᱣᱟ ᱵᱷᱟᱨᱚᱛ ᱫᱤᱥᱚᱢ ᱦᱮᱡ ᱵᱟᱠᱚ ᱦᱤᱡᱩᱜ ᱤᱧ ᱞᱟᱹᱭᱟᱫ ᱢᱮᱭᱟ᱾ ᱟᱨ ᱱᱚᱣᱟ ᱵᱟᱱᱫᱩᱠ ᱫᱚᱞᱟᱝ ᱥᱤᱡ ᱠᱮᱫ ᱛᱟᱭᱟ᱾ ᱵᱩᱡᱷᱟᱹᱣ ᱠᱮᱜᱼᱟᱢ? ᱚᱱᱟ ᱤᱫᱤᱭᱟᱞᱟᱝ, ᱯᱩᱞᱤᱥ ᱴᱷᱮᱱ ᱞᱟᱝ ᱮᱢᱟ ᱠᱚᱣᱟ᱾ ᱱᱚᱣᱟ ᱞᱟᱝ ᱫᱚᱦᱚᱭᱟ, ᱡᱩᱫᱤ ᱟᱨᱦᱚᱸ ᱡᱟᱦᱟᱸᱭ ᱠᱚᱠᱚ ᱵᱟᱲᱟᱭᱟ, ᱡᱩᱫᱤ ᱛᱚ ᱟᱞᱟᱝ ᱜᱮ ᱛᱷᱟᱱᱟ ᱠᱚ ᱤᱫᱤ ᱞᱟᱝᱟ, ᱟᱞᱟᱝ ᱜᱮ ᱜᱩᱡᱩᱜ ᱠᱚ ᱫᱚ᱾ ᱵᱟᱥ, ᱵᱟᱥ, ᱵᱟᱥ᱾ ᱦᱳᱭ, ᱦᱳᱭ, ᱤᱫᱤ ᱦᱚᱴᱚ ᱠᱟᱜ ᱞᱟᱝ᱾ ᱪᱚᱞᱚ ᱜᱚ, ᱪᱚᱞᱚ, ᱦᱤᱡᱩᱜ ᱢᱮ, ᱦᱤᱡᱩᱜ ᱢᱮ᱾ ᱦᱳᱭ, ᱦᱳᱭ᱾